ᱡᱚᱦᱟᱨ ᱜᱮ᱾ ᱴᱟᱴᱟ ᱨᱮ ᱡᱟᱦᱟᱸ ᱨᱟᱹᱥᱠᱟᱹ ᱯᱷᱮᱥᱴᱤᱵᱮᱞ ᱡᱟᱦᱟᱸ ᱦᱩᱭᱱᱟ, ᱱᱚᱣᱟ ᱫᱚ ᱪᱮᱫ ᱠᱚ ᱦᱩᱭᱱᱟ ᱟᱨ ᱛᱤᱱᱟᱹᱜ ᱯᱷᱤᱞᱢ ᱠᱚᱜᱮ ᱵᱟᱝ ᱥᱮᱴᱮᱨ ᱞᱮᱱᱟ, ᱮᱵᱚᱝ ᱱᱚᱣᱟ ᱠᱚ ᱠᱷᱟᱹᱛᱤᱨ ᱛᱮ ᱥᱟᱱᱛᱟᱲᱤ ᱯᱷᱤᱞᱢ ᱟᱨ ᱛᱤᱱᱟᱹᱜ ᱜᱟᱱ ᱞᱟᱦᱟ ᱫᱟᱲᱮᱭᱟᱜᱼᱟ ᱢᱮᱱᱛᱮ ᱱᱚᱣᱟ ᱠᱩᱨᱩᱢᱩᱴᱩ ᱨᱮ ᱛᱟᱭᱚᱢ ᱛᱮ ᱢᱚᱱᱮ ᱦᱩᱭᱩᱜ ᱠᱟᱱᱟ? ᱨᱟᱹᱥᱠᱟᱹ, Pandit Raghunath Academy of Santali Cinema and Art, ᱡᱟᱦᱟᱸ ᱯᱩᱨᱟᱹ ᱧᱩᱛᱩᱢ ᱠᱟᱱᱟ, ᱟᱫᱚ ᱨᱟᱹᱥᱠᱟᱹ ᱧᱩᱛᱩᱢ ᱛᱮ ᱥᱤᱨᱯᱷᱟᱹ ᱦᱟᱹᱴᱤᱧᱚᱜ ᱠᱟᱱᱟ᱾ ᱱᱚᱣᱟ ᱫᱚ ᱮᱛᱚᱦᱚᱵ ᱥᱟᱱᱛᱟᱲᱤ ᱯᱷᱤᱞᱢ ᱞᱟᱹᱜᱤᱫ ᱫᱚ ᱥᱤᱨᱯᱷᱟᱹ ᱦᱟᱹᱴᱤᱧ ᱮᱦᱚᱵ ᱟᱠᱟᱱᱟ, ᱚᱱᱟ ᱚᱨᱜᱟᱱᱟᱭᱡᱮᱥᱚᱱ ᱠᱟᱱᱟ᱾ ᱟᱨ ᱞᱮᱛᱟᱲ ᱜᱮ ᱪᱟᱞᱟᱣ ᱟᱹᱜᱩᱜ ᱠᱟᱱᱟ᱾ 12 ᱥᱮᱨᱢᱟ ᱞᱟᱦᱟᱨᱮ ᱮᱦᱚᱵ ᱞᱮᱱᱟ ᱟᱨ ᱱᱤᱛᱚᱜ ᱦᱚᱸ ᱱᱚᱣᱟ ᱠᱚᱱᱴᱤᱱᱤᱭᱩ ᱪᱟᱞᱟᱣ ᱦᱤᱡᱩᱜ ᱠᱟᱱᱟ᱾ ᱱᱚᱣᱟ ᱡᱟᱦᱟᱸ ᱯᱷᱮᱥᱴᱤᱵᱮᱞ ᱦᱩᱭᱱᱟ, ᱱᱚᱣᱟ ᱨᱮ 14 ᱟᱠᱟᱱ, ᱢᱟᱱᱮ ᱚᱱᱟ ᱠᱷᱚᱱᱟᱜ ᱦᱚᱸ ᱰᱷᱮᱨ ᱛᱟᱦᱮᱸ ᱦᱩᱭ ᱞᱮᱱᱟ ᱛᱟᱦᱮᱸᱫ, ᱢᱮᱱᱠᱷᱟᱱ ᱠᱤᱪᱷᱩ ᱜᱟᱱ ᱯᱷᱤᱞᱢ ᱠᱚᱫᱚ ᱡᱚᱛᱚ ᱠᱚᱛᱮ ᱫᱚ 18 ᱴᱤ ᱦᱮᱡ ᱞᱮᱱᱟ ᱛᱟᱦᱮᱸᱫ, ᱢᱮᱱᱠᱷᱟᱱ ᱠᱤᱪᱷᱩ ᱜᱟᱱ ᱯᱷᱤᱞᱢ ᱫᱚ ᱯᱷᱤᱪᱟᱨ ᱯᱷᱤᱞᱢᱟᱜ ᱠᱮᱴᱮᱜᱚᱨᱤ ᱨᱮ ᱵᱟᱠᱚ ᱦᱤᱡᱩᱜ ᱠᱟᱱᱟ᱾ ᱚᱱᱟ ᱞᱟᱹᱜᱤᱫ ᱱᱟᱜ ᱚᱱᱟ ᱠᱚᱫᱚ ᱪᱷᱟᱰᱟ ᱠᱟᱛᱮᱫ 14 ᱯᱷᱤᱞᱢ ᱥᱠᱨᱤᱱᱤᱝ ᱦᱩᱭᱱᱟ ᱟᱨ ᱩᱱᱠᱩ ᱟᱣᱟᱨᱰ ᱠᱚ ᱮᱢ ᱮᱱᱟ᱾ ᱟᱫᱚ ᱦᱤᱡᱩᱜ ᱠᱟᱱ ᱥᱚᱢᱚᱭ ᱨᱮ ᱟᱨᱦᱚᱸ ᱜᱮ ᱰᱷᱮᱨ ᱤᱫᱤᱜ ᱠᱟᱱᱟ ᱟᱨ ᱱᱤᱛᱚᱜ ᱞᱮᱛᱟᱲ ᱟᱠᱟᱱᱟ᱾ ᱥᱟᱱᱛᱟᱲᱤ ᱯᱷᱤᱞᱢ ᱫᱚ ᱛᱮᱭᱟᱨ ᱞᱮᱛᱟᱲ ᱟᱠᱟᱱ ᱜᱮᱭᱟ ᱟᱨ ᱟᱥᱟᱜ ᱠᱟᱱᱟ ᱦᱤᱡᱩᱜ ᱠᱟᱱ ᱥᱚᱢᱚᱭ ᱨᱮ ᱟᱨᱦᱚᱸ ᱟᱹᱰᱤ ᱱᱟᱯᱟᱭ ᱞᱟᱯᱷᱟᱝ ᱥᱮᱫ ᱪᱟᱞᱟᱜᱼᱟ᱾ ᱟᱨ ᱱᱚᱰᱮ ᱡᱟᱦᱟᱸᱭ ᱠᱚ ᱥᱚᱨᱮᱥ ᱠᱚᱠᱚ ᱵᱟᱪᱷᱟᱣ ᱮᱱᱟ, ᱩᱱᱠᱩ ᱠᱚ ᱡᱩᱫᱤ ᱫᱤᱥᱟᱹ ᱦᱤᱡᱩᱜ ᱠᱟᱱ ᱠᱚ ᱠᱷᱟᱱ, ᱩᱱᱠᱩ ᱠᱚᱣᱟᱜ ᱧᱩᱛᱩᱢ ᱠᱟᱹᱴᱤᱡ᱾ ᱡᱟᱦᱟᱸ ᱱᱚᱰᱮ ᱵᱮᱥᱴ ᱥᱟᱯᱳᱨᱴᱤᱝ ᱮᱠᱴᱚᱨ ᱞᱮᱠᱟᱛᱮ ᱥᱩᱨᱮᱱᱫᱨᱚ ᱴᱩᱰᱩ, ᱟᱨ ᱡᱟᱦᱟᱸᱭ ᱥᱟᱯᱳᱨᱴᱤᱝ ᱮᱠᱴᱨᱮᱥ ᱞᱮᱠᱟᱛᱮ ᱚᱱᱤᱛᱟ ᱥᱚᱨᱫᱟᱨ, ᱟᱨ ᱵᱮᱥᱴ ᱢᱤᱫ ᱰᱚᱸᱰᱮᱠ ᱡᱩᱫᱤ ᱤᱭᱟᱹ ᱠᱷᱟᱱ ᱫᱚ ᱤᱧ ᱧᱮᱞ ᱧᱚᱜ ᱜᱮᱭᱟ᱾ ᱯᱮᱭᱟ ᱯᱷᱤᱞᱢ ᱠᱚ ᱮᱢ ᱮᱱᱟ ᱠᱚ᱾ ᱢᱤᱫᱴᱤᱡ ᱫᱚ ᱵᱷᱤᱣᱟᱨᱥ ᱪᱚᱭᱮᱥ, ᱡᱟᱦᱟᱸ ᱯᱟᱵᱽᱞᱤᱠᱟᱜ ᱪᱚᱭᱮᱥ ᱦᱤᱥᱟᱹᱵ ᱛᱮ, ᱟᱨ ᱢᱤᱫᱴᱤᱡ ᱫᱚ ᱠᱨᱤᱴᱤᱠ ᱟᱣᱟᱨᱰ ᱞᱮᱠᱟᱛᱮ, ᱟᱨ ᱢᱤᱫᱴᱤᱡ ᱫᱚ ᱵᱮᱥᱴ ᱯᱷᱤᱞᱢ ᱡᱟᱦᱟᱸᱭ ᱡᱩᱨᱤ ᱠᱚ ᱵᱟᱪᱷᱟᱣ ᱟᱠᱟᱫᱼᱟ, ᱚᱱᱟ ᱦᱤᱥᱟᱹᱵ ᱛᱮ ᱟᱣᱟᱨᱰ ᱠᱚ ᱧᱟᱢ ᱟᱠᱟᱫᱼᱟ᱾ ᱵᱮᱥᱴ ᱯᱷᱤᱞᱢ ᱠᱮᱴᱮᱜᱚᱨᱤ ᱨᱮ ᱡᱟᱦᱟᱸᱭ ᱠᱚ ᱧᱟᱢ ᱟᱠᱟᱫᱼᱟ, ᱩᱱᱠᱩ ᱫᱚᱠᱚ ᱦᱩᱭᱩᱜ ᱠᱟᱱᱟ ᱵᱮᱥᱴ ᱯᱷᱤᱞᱢ ᱡᱟᱦᱟᱸ ᱵᱷᱤᱣᱟᱨᱥ ᱪᱚᱭᱮᱥ ᱛᱟᱦᱮᱸ ᱠᱟᱱᱟ, ᱚᱱᱟ ᱫᱚ ᱥᱟᱹᱦᱤᱫ ᱜᱷᱟᱨᱚᱸᱡᱽ ᱯᱷᱤᱞᱢᱥ ᱮ ᱧᱟᱢ ᱟᱠᱟᱫᱼᱟ, ᱜᱟᱞᱣᱟᱱ ᱵᱤᱨ᱾ ᱟᱨ ᱫᱚᱥᱟᱨ ᱥᱤᱨᱯᱷᱟᱹ ᱫᱚᱭ ᱧᱟᱢ ᱟᱠᱟᱫᱼᱟ ᱱᱚᱣᱟ ᱫᱚ ᱦᱩᱭᱩᱜ ᱠᱟᱱᱟ ᱵᱤᱸᱫᱤ ᱜᱟᱱᱟᱜ, ᱵᱤᱸᱫᱤ ᱜᱟᱱᱟᱜ ᱯᱷᱤᱞᱢᱮ ᱧᱟᱢ ᱟᱠᱟᱫᱼᱟ᱾ ᱟᱨ ᱢᱤᱫ ᱥᱤᱨᱯᱷᱟᱹ ᱡᱟᱦᱟᱸ ᱫᱚ ᱵᱮᱥᱴ ᱯᱷᱤᱞᱢ ᱞᱮᱠᱟᱛᱮ ᱧᱟᱢ ᱟᱠᱟᱫᱼᱟᱭ, ᱚᱱᱟ ᱫᱚ ᱦᱩᱭᱩᱜ ᱠᱟᱱᱟ ᱱᱤᱨᱢᱟᱭᱟ᱾ ᱟᱨ ᱵᱮᱥᱴ ᱮᱠᱴᱚᱨ ᱞᱮᱠᱟᱛᱮ ᱡᱟᱦᱟᱸᱭ ᱧᱟᱢ ᱟᱠᱟᱫᱼᱟ, ᱵᱮᱥᱴ ᱮᱠᱴᱚᱨ ᱢᱮᱞ ᱡᱟᱦᱟᱸᱭ ᱠᱚᱲᱟ ᱠᱚ ᱯᱟᱥᱴᱟ ᱨᱮᱱᱟᱝ ᱥᱤᱨᱯᱷᱟᱹ ᱦᱟᱢᱮᱴ ᱟᱠᱟᱫᱼᱟᱭ ᱥᱚᱛᱭᱚᱢ ᱥᱩᱱᱫᱚᱨ ᱦᱟᱸᱥᱫᱟ, ᱟᱨ ᱠᱷᱩᱥᱤ ᱴᱩᱰᱩ ᱫᱚ ᱠᱩᱲᱤ ᱯᱟᱥᱴᱟ ᱨᱮᱱᱟᱝ ᱵᱮᱥᱴ ᱦᱤᱨᱳᱭᱤᱱ ᱮ ᱧᱟᱢ ᱟᱠᱟᱫᱼᱟ᱾ ᱚᱱᱠᱟᱜᱮ ᱟᱭᱢᱟ ᱟᱹᱰᱤᱜᱟᱱ, ᱞᱚᱠᱥᱢᱚᱱ ᱢᱩᱨᱢᱩ, ᱱᱩᱭ ᱫᱚ ᱵᱮᱥᱴ ᱞᱤᱨᱤᱠᱥ ᱨᱮᱱᱟᱜ ᱮ ᱧᱟᱢ ᱟᱠᱟᱫᱼᱟ᱾ ᱵᱮᱥᱴ ᱥᱴᱳᱨᱤ ᱞᱟᱹᱜᱤᱫ ᱫᱚ ᱨᱳᱦᱤᱛ ᱦᱟᱸᱥᱫᱟᱭ ᱧᱟᱢ ᱟᱠᱟᱫᱼᱟ, ᱨᱳᱦᱤᱛ ᱢᱟᱨᱟᱱᱰᱤ ᱧᱟᱢ ᱟᱠᱟᱫᱼᱟᱭ᱾ ᱚᱱᱠᱟᱜᱮ ᱵᱮᱥᱴ ᱥᱤᱝᱜᱟᱨ ᱢᱮᱞ ᱞᱮᱠᱟ ᱛᱮᱫᱚ ᱧᱟᱢ ᱟᱠᱟᱫᱼᱟᱭ ᱠᱩᱢᱟᱨ ᱥᱟᱣᱚᱱ, ᱡᱟᱦᱟᱸ ᱫᱚ ᱟᱞᱟᱠ ᱡᱟᱹᱲᱤ ᱯᱷᱤᱞᱢ ᱞᱟᱹᱜᱤᱫ ᱮ ᱧᱟᱢ ᱟᱠᱟᱫᱼᱟ᱾ ᱱᱚᱜᱼᱚ ᱱᱟ ᱠᱚ ᱯᱷᱤᱞᱢ ᱨᱮᱱᱟᱜ ᱡᱟᱦᱟᱸ ᱮᱣᱟᱨᱰ ᱠᱚ ᱦᱩᱭᱩᱜ ᱠᱟᱱᱟ, ᱱᱚᱣᱟ ᱠᱚ ᱠᱤ ᱜᱚᱵᱷᱢᱮᱱᱴ ᱠᱷᱚᱱᱟᱜ ᱚᱱᱠᱟᱱᱟᱜ ᱜᱚᱲᱚ ᱥᱚᱯᱚᱦᱚᱫ ᱠᱚ ᱧᱟᱢᱚᱜ ᱠᱟᱱᱟ ᱥᱮ ᱱᱚᱝᱠᱟᱱᱟᱜ ᱚᱨᱜᱟᱱᱟᱭᱡᱮᱥᱚᱱ ᱯᱟᱦᱴᱟ ᱠᱷᱚᱱ ᱜᱮ ᱱᱚᱣᱟ ᱠᱚᱫᱚ ᱥᱟᱯᱲᱟᱣ? ᱵᱟᱝ, ᱠᱤᱪᱷᱩ ᱜᱟᱱ ᱜᱚᱲᱚ ᱱᱟᱜ ᱧᱟᱢ ᱟᱠᱟᱱᱟ, ᱡᱟᱦᱟᱸ ᱞᱮᱠᱟ ᱞᱚᱡᱤᱥᱴᱤᱠ ᱯᱟᱥᱴᱟ ᱱᱟᱜ ᱥᱟᱯᱳᱨᱴ ᱧᱟᱢ ᱟᱠᱟᱱᱟ, ᱴᱨᱟᱭᱵᱟᱞ ᱟᱭᱰᱮᱱᱴᱤᱴᱤ ᱡᱟᱦᱟᱸᱭ ᱢᱮᱱᱟᱭᱟ, ᱴᱟᱴᱟ ᱥᱴᱤᱞ ᱯᱷᱟᱣᱩᱱᱰᱮᱥᱚᱱ, ᱟᱨ ᱚᱱᱟ ᱥᱟᱶᱛᱮ ᱟᱨ ᱮᱴᱟᱜᱟᱜ ᱠᱷᱚᱨᱚᱪ ᱠᱚ, ᱡᱟᱦᱟᱸ ᱟᱣᱟᱨᱰ ᱠᱚ ᱥᱮ ᱡᱟᱦᱟᱸ ᱜᱮ ᱯᱨᱳᱜᱨᱟᱢ ᱞᱟᱹᱜᱤᱫ ᱡᱟᱦᱟᱱᱟᱜ ᱜᱮ ᱤᱱᱟᱹ ᱪᱷᱟᱰᱟ ᱞᱟᱹᱠᱛᱤ ᱦᱩᱭᱩᱜ ᱠᱟᱱᱟ, ᱢᱟᱭᱤᱠ ᱠᱚ, ᱥᱟᱣᱩᱱᱰ ᱠᱚ, ᱱᱚᱣᱟ ᱠᱚᱫᱚ ᱱᱟᱜ ᱚᱱᱟ ᱯᱟᱥᱴᱟ ᱠᱷᱚᱱ ᱧᱟᱢ ᱟᱠᱟᱱᱟ᱾ ᱟᱨ ᱵᱟᱹᱠᱤ ᱜᱚᱲᱚ ᱫᱚ ᱟᱵᱚ ᱥᱟᱶᱛᱟ ᱨᱤᱱ ᱜᱟᱹᱠᱷᱩᱲ ᱜᱚᱢᱠᱮ ᱠᱚ, ᱩᱱᱠᱩ ᱟᱠᱚᱣᱟᱜ ᱜᱚᱲᱚ ᱠᱚ ᱮᱢ ᱟᱠᱟᱫᱼᱟ ᱱᱤᱡᱮ ᱱᱤᱡᱮ ᱛᱮ᱾ ᱪᱮᱫ ᱞᱮᱠᱟ ᱢᱚᱱᱮ ᱦᱩᱭᱩᱜ ᱠᱟᱱᱟ, ᱛᱟᱭᱚᱢ ᱫᱟᱨᱟᱢ ᱫᱤᱱ ᱨᱮ ᱥᱟᱱᱛᱟᱲᱤ ᱯᱷᱤᱞᱢ ᱦᱚᱸ ᱢᱤᱫᱴᱟᱝ ᱱᱮᱥᱱᱟᱞ ᱥᱮ ᱤᱱᱴᱟᱨᱱᱮᱥᱱᱟᱞ ᱞᱮᱵᱮᱞ ᱨᱮ ᱢᱤᱫᱴᱟᱝ ᱧᱩᱛᱩᱢ ᱮ ᱦᱟᱢᱮᱴ ᱫᱟᱲᱮᱭᱟᱜᱼᱟ? ᱵᱟᱝᱟ, ᱵᱤᱞᱠᱩᱞ ᱦᱩᱭ ᱫᱟᱲᱮᱭᱟᱜᱼᱟ᱾ ᱦᱤᱡᱩᱜ ᱠᱟᱱ ᱥᱚᱢᱚᱭ ᱨᱮ ᱟᱨᱦᱚᱸ ᱠᱟᱹᱡ ᱴᱮᱠᱱᱤᱠᱮᱞ ᱵᱚᱱ ᱥᱟᱣᱩᱱᱰ ᱤᱫᱤᱜ ᱠᱟᱱᱟ ᱵᱚᱱ᱾ ᱡᱟᱦᱟᱸ ᱮᱛᱚᱦᱚᱵ ᱨᱮ ᱡᱟᱦᱟᱸ ᱞᱟᱹᱭ ᱮᱱᱟ, ᱚᱱᱟ ᱯᱷᱤᱞᱢ ᱦᱟᱞᱟᱝᱠᱤ ᱥᱚᱨᱴ ᱯᱷᱤᱞᱢ ᱠᱟᱱᱟ, ᱢᱮᱱᱠᱷᱟᱱ ᱚᱱᱟ ᱱᱮᱥᱱᱟᱞ ᱞᱮᱵᱮᱞ ᱨᱮ ᱵᱟᱪᱷᱟᱣ ᱟᱠᱟᱱᱟ, ᱤᱱᱴᱟᱨᱱᱮᱥᱱᱟᱞ ᱨᱮᱦᱚᱸ ᱟᱹᱰᱤ ᱜᱟᱱ ᱯᱷᱤᱞᱢ ᱠᱚ ᱵᱟᱪᱷᱟᱣ ᱟᱠᱟᱱᱟ᱾ ᱡᱟᱦᱟᱸ ᱛᱟᱦᱮᱸᱫ ᱞᱚᱠᱰᱟᱣᱩᱱ ᱡᱟᱦᱟᱸ ᱥᱚᱨᱴ ᱯᱷᱤᱞᱢ ᱛᱟᱦᱮᱸ ᱠᱟᱱᱟ, ᱚᱱᱟ ᱦᱚᱸ ᱤᱱᱴᱟᱨᱱᱮᱥᱱᱟᱞ ᱞᱮᱵᱮᱞ ᱨᱮ ᱪᱟᱞᱟᱣ ᱞᱮᱱᱟ, ᱥᱚᱨᱴ ᱯᱷᱤᱞᱢ ᱚᱱᱟ ᱨᱮᱱᱟᱝ᱾ ᱟᱫᱚ ᱚᱱᱠᱟ ᱜᱮ ᱦᱤᱡᱩᱜ ᱠᱟᱱ ᱥᱚᱢᱚᱭ ᱨᱮ ᱤᱱᱴᱟᱨᱱᱮᱥᱱᱟᱞ ᱞᱮᱵᱮᱞ ᱨᱮᱦᱚᱸ ᱱᱟᱯᱟᱭ ᱵᱚᱱ ᱠᱟᱹᱢᱤ ᱫᱟᱲᱮᱭᱟᱜᱼᱟ᱾ ᱢᱮᱱᱠᱷᱟᱱ ᱡᱚᱠᱷᱚᱱ ᱟᱵᱚᱣᱟᱜ ᱴᱨᱟᱰᱤᱥᱚᱱᱟᱞ ᱫᱚ ᱵᱟᱝ ᱵᱟᱹᱜᱤ ᱫᱚᱨᱠᱟᱨ, ᱮᱴᱟᱜ ᱠᱚᱵᱚᱱ ᱯᱟᱸᱡᱟ ᱠᱚ ᱠᱷᱟᱱ ᱫᱚ ᱵᱟᱥ ᱯᱟᱸᱡᱟ ᱨᱮᱜᱮ ᱵᱚᱱ ᱛᱟᱦᱮᱱᱟ ᱵᱚᱱ᱾ ᱢᱤᱫᱴᱟᱝ ᱠᱟᱛᱷᱟ ᱞᱟᱹᱭᱚᱜᱼᱟ, ᱥᱟᱱᱛᱟᱲᱤ ᱯᱷᱤᱞᱢ ᱢᱟᱨᱠᱮᱴᱤᱝ ᱨᱮᱱᱟᱜ ᱠᱷᱩᱵ ᱚᱵᱷᱟᱵ ᱠᱚ ᱯᱷᱤᱞᱟ ᱟᱨ ᱪᱮᱫ᱾ ᱟᱫᱚ ᱱᱚᱣᱟ ᱤᱫᱤ ᱠᱟᱛᱮ ᱱᱚᱝᱠᱟᱱᱟᱜ ᱠᱳᱱᱳ ᱜᱟᱞᱚᱪ ᱜᱟᱞᱢᱟᱨᱟᱣ ᱛᱟᱞᱟᱨᱮ ᱱᱚᱝᱠᱟᱱᱟᱜ ᱠᱤᱪᱷᱩ ᱨᱟᱥᱛᱟ ᱠᱚ ᱠᱤ ᱯᱟᱸᱡᱟ ᱩᱰᱩᱠᱚᱜ ᱠᱟᱱᱟ? ᱠᱤᱱᱛᱩ ᱢᱟᱨᱠᱮᱴᱤᱝ ᱨᱮᱱᱟᱜ ᱱᱚᱣᱟ ᱢᱟ ᱱᱟᱜ ᱡᱚᱛᱚ ᱡᱟᱭᱜᱟ ᱜᱮ ᱱᱟᱜ ᱯᱨᱚᱵᱞᱮᱢ ᱢᱮᱱᱟᱜᱼᱟ ᱱᱟᱝ᱾ ᱟᱵᱚᱨᱤᱱ ᱦᱚᱲ ᱠᱚ ᱯᱩᱭᱥᱟᱹ ᱮᱢ ᱠᱟᱛᱮ ᱵᱟᱝ ᱧᱮᱞ ᱥᱟᱱᱟ ᱠᱚᱣᱟ, ᱡᱟᱦᱟᱸ ᱞᱮᱠᱟ ᱯᱚᱛᱚᱵ ᱦᱚᱸ ᱠᱤᱨᱤᱧ ᱠᱟᱛᱮ ᱵᱟᱝ ᱯᱟᱲᱦᱟᱣ ᱥᱟᱱᱟ ᱠᱚᱣᱟ᱾ ᱮᱱᱠᱷᱟᱱ ᱱᱚᱣᱟ ᱫᱚ ᱱᱟᱦᱟᱜ ᱢᱤᱫᱴᱤᱡ ᱱᱟᱦᱟᱜ ᱯᱨᱚᱵᱞᱮᱢ ᱫᱚ ᱢᱮᱱᱟᱜ ᱜᱮᱭᱟ᱾ ᱟᱫᱚ ᱦᱤᱡᱩᱜ ᱠᱟᱱ ᱥᱚᱢᱚᱭ ᱨᱮ ᱪᱮᱫ ᱞᱮᱠᱟ ᱵᱚᱱ ᱥᱟᱦᱟᱭᱟᱵᱚᱱ, ᱚᱱᱟ ᱞᱟᱹᱜᱤᱫ ᱠᱩᱨᱩᱢᱩᱴᱩ ᱦᱩᱭᱩᱜᱼᱟ, ᱥᱟᱱᱟᱢ ᱠᱚ ᱜᱟᱞᱢᱟᱨᱟᱣ ᱢᱤᱫ ᱦᱩᱭᱩᱜᱼᱟ᱾ ᱟᱨ ᱢᱤᱫᱴᱤᱡ ᱥᱮᱢᱤᱱᱟᱨ ᱦᱚᱸ ᱱᱟᱦᱟᱜ ᱦᱤᱡᱩᱜ ᱠᱟᱱ ᱥᱚᱢᱚᱭ ᱨᱮᱞᱮ ᱚᱨᱜᱟᱱᱟᱭᱤᱡᱟ, ᱡᱟᱦᱟᱸ ᱨᱮ ᱯᱷᱤᱞᱢ ᱢᱮᱠᱟᱨ ᱠᱚ ᱪᱮ ᱰᱟᱭᱨᱮᱠᱴᱚᱨ ᱠᱚ ᱩᱱᱠᱩ ᱥᱟᱞᱟᱜ ᱫᱩᱯᱲᱩᱵ ᱠᱟᱛᱮ ᱪᱮᱫ ᱞᱮᱠᱟ ᱯᱷᱤᱞᱢ ᱦᱩᱭᱩᱜ ᱫᱚᱨᱠᱟᱨ, ᱪᱮᱫ ᱞᱮᱠᱟ ᱵᱟᱝ ᱦᱩᱭᱩᱜ ᱫᱚᱨᱠᱟᱨ, ᱱᱚᱣᱟ ᱞᱟᱹᱜᱤᱫ ᱡᱩᱨᱤ ᱠᱚ ᱥᱟᱶᱛᱮ ᱢᱮᱥᱟ ᱠᱟᱛᱮ᱾ ᱟᱫᱚ ᱱᱚᱣᱟ ᱨᱮ ᱞᱟᱹᱭ ᱥᱟᱱᱟᱧᱟ, ᱡᱩᱨᱤ ᱞᱮᱠᱟᱛᱮ ᱱᱚᱰᱮ ᱥᱮᱞᱮᱫ ᱠᱚ ᱛᱟᱦᱮᱸ ᱠᱟᱱᱟ ᱢᱟᱱᱥᱤᱝ ᱢᱟᱹᱡᱷᱤ, ᱡᱟᱦᱟᱸᱭ ᱫᱚ ᱢᱤᱫᱴᱤᱡ ᱥᱟᱦᱤᱛᱭᱚᱠᱟᱨ ᱠᱟᱱᱟᱭ, ᱥᱟᱦᱤᱛᱭᱚ ᱮᱠᱟᱰᱮᱢᱤ ᱮᱣᱟᱨᱰᱤ ᱠᱟᱱᱟᱭ, ᱥᱟᱜᱮᱱ ᱦᱟᱸᱥᱫᱟ, ᱡᱟᱦᱟᱸᱭ ᱫᱚ ᱢᱤᱫᱴᱤᱡ ᱮᱠᱴᱚᱨ ᱰᱟᱭᱨᱮᱠᱴᱚᱨ ᱠᱟᱱᱟᱭ, ᱚᱱᱟ ᱥᱟᱶᱛᱮ ᱨᱚᱵᱤᱨᱟᱡᱽ ᱢᱩᱨᱢᱩ, ᱡᱟᱦᱟᱸᱭ ᱫᱚ ᱱᱚᱣᱟ ᱯᱷᱤᱞᱢ ᱪᱮᱛᱟᱱ ᱨᱮ ᱥᱴᱟᱰᱤ ᱟᱠᱟᱫ ᱟᱭ, ᱯᱤᱡᱤ ᱟᱠᱟᱫ ᱟᱭ, ᱟᱨ ᱡᱚᱛᱚ ᱞᱮᱠᱟᱱᱟᱜ ᱠᱮᱢᱮᱨᱟ ᱚᱯᱟᱨᱮᱴ ᱥᱮ ᱮᱰᱤᱴᱤᱝ ᱠᱚ ᱟᱡ ᱮ ᱵᱟᱰᱟᱭᱟ᱾ ᱟᱹᱰᱤ ᱟᱹᱰᱤ ᱥᱟᱨᱦᱟᱣ ᱜᱚᱢᱠᱮ᱾ ᱧᱩᱛᱩᱢ ᱟᱨ ᱩᱯᱨᱩᱢ ᱵᱤᱱ ᱞᱟᱹᱭ ᱥᱚᱫᱚᱨᱟ᱾ ᱤᱧᱟᱹᱜ ᱧᱩᱛᱩᱢ ᱫᱚ ᱨᱚᱵᱤᱱᱫᱨᱚᱱᱟᱛᱷ ᱢᱩᱨᱢᱩ ᱟᱨ ᱱᱚᱰᱮᱱᱟᱜ ᱩᱯᱨᱩᱢ ᱫᱚ ᱨᱟᱹᱥᱠᱟᱹ ᱨᱤᱱ ᱰᱟᱭᱨᱮᱠᱴᱚᱨ᱾ ᱟᱨ ᱱᱚᱣᱟ ᱛᱮᱦᱮᱧᱟᱜ ᱯᱨᱳᱜᱨᱟᱢ ᱦᱩᱭᱱᱟ ᱪᱤᱯ ᱠᱳᱚᱨᱰᱤᱱᱮᱴᱚᱨ ᱞᱮᱠᱟᱛᱮ, ᱯᱨᱳᱜᱨᱟᱢ ᱠᱳᱚᱨᱰᱤᱱᱮᱴᱚᱨ ᱞᱮᱠᱟᱛᱮ᱾ ᱟᱹᱰᱤ ᱟᱹᱰᱤ ᱥᱟᱨᱦᱟᱣ, ᱡᱚᱦᱟᱨ᱾ ᱥᱟᱨᱦᱟᱣ ᱜᱮ᱾